ᱦᱮᱸ, ᱱᱚᱣᱟ ᱥᱟᱨ ᱴᱷᱚᱸᱜᱟ ᱠᱟᱱᱟ ᱵᱟᱝ? ᱛᱤᱱᱟᱹᱜ ᱠᱟᱛᱮ ᱱᱚᱣᱟ ᱫᱚ? 200 ᱵᱟᱝ? ᱟᱪᱪᱷᱟ, ᱚᱱᱠᱟ ᱤᱭᱟᱹ ᱛᱩᱫᱩᱜᱼᱟ? ᱦᱮᱸ? ᱟᱨᱦᱚᱸ ᱱᱚᱣᱟ ᱠᱚ ᱡᱷᱟᱹᱞ ᱵᱟᱝ? ᱟᱪᱪᱷᱟ, ᱟᱪᱪᱷᱟ᱾ ᱛᱚ ᱟᱨ ᱢᱤᱫ ᱫᱷᱟᱣ ᱟᱯᱮ ᱠᱚᱣᱟᱜ ᱥᱟᱹᱜᱩᱱ ᱫᱟᱨᱟᱢ ᱢᱮᱱᱟᱜᱼᱟ ᱞᱩᱜᱩᱵᱩᱨᱩ ᱜᱷᱟᱱᱴᱟ ᱵᱟᱲᱮ ᱨᱮ᱾ ᱛᱚ ᱱᱚᱰᱮ ᱠᱚ ᱟᱹᱜᱩ ᱟᱠᱟᱫᱟ, ᱪᱮᱫ ᱠᱚ ᱠᱟᱱᱟ ᱚᱱᱟᱧ ᱩᱫᱩᱜ ᱟᱯᱮ ᱠᱟᱱᱟ, ᱡᱟᱦᱟᱸ ᱫᱚ ᱟᱵᱚᱣᱟᱜ ᱟᱹᱨᱤᱪᱟᱹᱞᱤ, ᱥᱟᱱᱛᱟᱞᱤ ᱟᱹᱨᱤᱪᱟᱹᱞᱤ ᱨᱮᱱᱟᱜ ᱡᱟᱦᱟᱸ ᱥᱟᱯᱟᱵ ᱠᱟᱱᱟ, ᱚᱱᱟ ᱠᱚ ᱱᱚᱰᱮ ᱠᱚ ᱟᱹᱜᱩ ᱟᱠᱟᱫᱟ᱾ ᱛᱚ ᱚᱱᱟᱜᱮ ᱱᱚᱰᱮ ᱵᱚᱱ ᱧᱮᱞᱟ᱾ ᱛᱚ ᱫᱮᱞᱟ ᱵᱚᱱ ᱧᱮᱞ ᱞᱮᱜᱮ ᱪᱮᱫ ᱠᱚ ᱟᱹᱜᱩ ᱟᱠᱟᱫᱟ᱾ ᱛᱚ ᱱᱚᱛᱮ ᱵᱚᱱ ᱧᱮᱞ ᱫᱟᱲᱮᱭᱟᱜᱼᱟ, ᱱᱚᱣᱟ ᱫᱚ ᱪᱮᱫ ᱠᱟᱱᱟ? ᱪᱤᱞᱤ ᱠᱟᱱᱟ ᱠᱚ ᱱᱩᱠᱩ ᱫᱚ? ᱪᱤᱞᱤ ᱪᱮᱬᱮ ᱠᱟᱱᱟ ᱠᱚ? ᱱᱩᱠᱩ ᱫᱚ ᱮᱢᱱᱤ ᱢᱤᱫᱴᱮᱱ ᱪᱮᱬᱮ ᱨᱮᱱᱟᱜ ᱨᱩᱯ ᱮᱢ ᱦᱩᱭ ᱦᱟᱸᱥ-ᱦᱟᱹᱥᱤᱞ ᱪᱮᱬᱮ ᱛᱚ ᱵᱟᱝ ᱠᱟᱱᱟ ᱠᱚ? ᱦᱳᱭ, ᱦᱳᱭ᱾ ᱦᱮᱸ? ᱪᱮᱬᱮ ᱨᱩᱯ ᱮᱢ ᱦᱩᱭ ᱠᱟᱱᱟ ᱟᱨᱠᱤ᱾ ᱟᱪᱪᱷᱟ, ᱟᱪᱪᱷᱟ, ᱱᱚᱣᱟᱴᱟᱜ? ᱥᱟᱠᱣᱟ ᱠᱟᱱᱟ ᱵᱟᱝ? ᱟᱨ ᱦᱟᱱᱮ ᱦᱟᱱᱟᱴᱟᱜ? ᱦᱮᱸ? ᱵᱟᱱᱟᱢ ᱠᱟᱱᱟ ᱵᱟᱝ? ᱟᱪᱪᱷᱟ, ᱱᱚᱣᱟ ᱢᱟ ᱟᱜ ᱩᱯᱟᱹᱲᱤ ᱠᱚ ᱵᱟᱝ? ᱟᱪᱪᱷᱟ, ᱱᱮᱛᱟᱨ ᱱᱟᱦᱟᱜ ᱡᱩᱜᱽ ᱨᱮᱱ ᱠᱚᱲᱟ ᱠᱩᱲᱤ ᱠᱚ ᱱᱮᱛᱟᱨ ᱦᱟᱸᱜ ᱵᱟᱠᱚ ᱵᱟᱲᱟᱭ ᱠᱟᱱᱟ, ᱢᱟᱱᱮ ᱚᱠᱟᱴᱟᱜ ᱫᱚ ᱪᱮᱫ ᱠᱟᱱᱟ ᱵᱟᱝ ᱠᱟᱱᱟ ᱪᱮᱫ ᱜᱮ ᱵᱟᱠᱚ ᱵᱟᱲᱟᱭ ᱠᱟᱱᱟ᱾ ᱛᱚ ᱚᱱᱟ ᱵᱟᱠᱷᱨᱟ ᱛᱮᱜᱮ ᱠᱟᱹᱡ ᱮᱢ ᱞᱟᱹᱭ ᱟᱵᱚᱱᱟ, ᱴᱷᱤᱠ ᱥᱮ? ᱞᱟᱹᱭ ᱛᱟᱵᱚᱱ ᱢᱮ ᱠᱟᱹᱡ᱾ ᱦᱮᱸ, ᱛᱚ ᱯᱟᱹᱦᱤᱞ ᱟᱢᱟᱜ ᱩᱯᱨᱩᱢ ᱞᱟᱹᱭ ᱢᱮ᱾ ᱤᱧᱟᱹᱜ ᱩᱯᱨᱩᱢ ᱫᱚ ᱦᱩᱭᱩᱜ ᱠᱟᱱᱟ, ᱤᱧᱟᱹᱜ ᱫᱚ ᱨᱟᱢᱪᱚᱸᱫᱽᱨᱚ ᱥᱚᱨᱮᱱ᱾ ᱟᱨ ᱱᱚᱣᱟ ᱵᱮᱱᱟᱨ ᱫᱚ ᱦᱟᱸᱜ ᱡᱩᱫᱤᱭᱳ ᱵᱟᱹᱱᱩᱜ ᱨᱮᱦᱚᱸ, ᱚᱱᱟ ᱫᱚ ᱡᱤᱣᱤ ᱞᱟᱹᱲᱦᱟᱹᱭ ᱵᱟᱰᱚᱦᱤ ᱰᱮᱨᱟ ᱛᱮ ᱟᱹᱞᱤᱧ ᱫᱚ ᱦᱟᱸᱜ ᱵᱮᱱᱟᱨ ᱛᱟᱹᱞᱤᱧ᱾ ᱟᱪᱪᱷᱟ, ᱱᱚᱣᱟ ᱠᱚ ᱞᱟᱹᱭ ᱛᱟᱵᱚᱱ ᱢᱮ, ᱱᱚᱜᱼᱚ ᱱᱤᱭᱟᱹ ᱫᱚ? ᱱᱚᱣᱟ ᱵᱟᱱᱟᱢ? ᱦᱮᱸ? ᱵᱟᱱᱟᱢ ᱫᱚ ᱟᱵᱚ ᱡᱟᱹᱛᱤᱭᱟᱹᱨᱤ ᱥᱟᱯᱟᱵ ᱦᱚᱸ ᱠᱟᱱᱟ, ᱟᱨ ᱱᱚᱣᱟ ᱤᱱᱥᱴᱨᱩᱢᱮᱱᱴ ᱢᱩᱫᱽᱨᱮ ᱱᱚᱣᱟ ᱜᱮ ᱯᱟᱹᱭᱞᱟᱹ ᱠᱟᱱ ᱛᱟᱵᱚᱱᱟ᱾ ᱟᱪᱪᱷᱟ, ᱟᱪᱪᱷᱟ᱾ ᱚ, ᱯᱟᱹᱭᱞᱟᱹ ᱟᱵᱚᱣᱟᱜ ᱱᱚᱣᱟ ᱜᱮ, ᱢᱟᱱᱮ, ᱤᱱᱥᱴᱨᱩᱢᱮᱱᱴ, ᱥᱟᱱᱛᱟᱲ ᱠᱚᱣᱟᱜ ᱤᱱᱥᱴᱨᱩᱢᱮᱱᱴ ᱢᱩᱫᱽᱨᱮ᱾ ᱦᱮᱸ, ᱦᱮᱸ, ᱦᱮᱸ᱾ ᱟᱨ ᱱᱚᱣᱟ ᱟᱵᱚᱱᱟᱜ ᱵᱚᱸᱜᱟ ᱵᱩᱨᱩ ᱥᱟᱯᱟᱵ ᱦᱚᱸ ᱠᱟᱱᱟ᱾ ᱱᱚᱰᱮ ᱡᱟᱦᱟᱸ ᱛᱤᱱᱟᱹᱜ ᱢᱮᱱᱟᱜᱼᱟ, ᱚᱱᱟ ᱥᱟᱠᱣᱟ, ᱟᱜᱼᱥᱟᱨ, ᱵᱟᱱᱟᱢ, ᱡᱷᱚᱛᱚ ᱜᱮ ᱟᱵᱚ ᱵᱚᱸᱜᱟ ᱵᱩᱨᱩ ᱥᱟᱯᱟᱵ ᱠᱟᱱ ᱛᱟᱵᱚᱱᱟ ᱱᱚᱣᱟ ᱠᱚᱫᱚ᱾ ᱟᱨ ᱱᱚᱜᱼᱚ ᱱᱤᱭᱟᱹ ᱫᱚ ᱟᱥᱚᱠᱟᱭᱛᱮ ᱪᱮᱫ ᱨᱮ ᱞᱟᱜᱟᱛᱚᱜᱼᱟ? ᱪᱮᱫ ᱨᱮ ᱞᱟᱜᱟᱜᱼᱟ? ᱱᱚᱣᱟ ᱫᱚ ᱞᱟᱜᱟᱜ ᱠᱟᱱᱟ ᱟᱵᱚ ᱵᱚᱸᱜᱟ ᱵᱩᱨᱩ ᱵᱟᱠᱷᱨᱟ, ᱜᱚᱱᱚᱝ ᱥᱤᱫᱤ ᱥᱮᱸᱫᱽᱨᱟ ᱨᱮ, ᱡᱟᱦᱮᱨ ᱨᱮ ᱞᱟᱜᱟᱜ ᱠᱟᱱ ᱛᱟᱵᱚᱱᱟ᱾ ᱟᱪᱪᱷᱟ, ᱟᱪᱪᱷᱟ᱾ ᱟᱪᱪᱷᱟ, ᱱᱚᱣᱟ ᱚᱨᱚᱝ ᱛᱮ ᱡᱟᱦᱟᱱᱟᱜ ᱚᱱᱠᱟ ᱵᱚᱸᱜᱟ ᱵᱩᱨᱩ ᱪᱤᱠᱟᱹᱜ ᱟᱠᱚ, ᱢᱟᱱᱮ ᱠᱩᱥᱤᱜ ᱟᱠᱚ ᱥᱮ ᱪᱮᱫ ᱞᱮᱠᱟ? ᱦᱮᱸ, ᱠᱩᱥᱤᱜ ᱟᱠᱚ᱾ ᱦᱮᱸ, ᱠᱷᱚᱡᱚᱜ ᱟᱠᱚ, ᱡᱚᱠᱷᱚᱱ ᱵᱚᱸᱜᱟ ᱵᱩᱨᱩ ᱠᱚ ᱦᱮᱡ ᱞᱮᱱᱠᱷᱟᱱ ᱥᱟᱫᱚᱢ ᱪᱟᱛᱚᱢ, ᱩᱱ ᱫᱚ ᱟᱠᱚᱣᱟᱜ ᱥᱟᱯᱟᱵ ᱠᱚ ᱯᱟᱸᱡᱟᱭᱟ᱾ ᱥᱟᱯᱟᱵ ᱡᱚᱠᱷᱚᱱ ᱵᱟᱠᱚ ᱧᱟᱢᱟ, ᱩᱱ ᱥᱚᱢᱚᱭ ᱠᱚ ᱞᱟᱹᱭᱟ, "ᱫᱮ, ᱛᱟᱞᱮ ᱥᱟᱯᱟᱵ᱾" ᱵᱟᱝ ᱛᱟᱦᱮᱱ ᱠᱷᱟᱱ ᱵᱟᱢ ᱮᱢ ᱫᱟᱲᱮᱭᱟᱭᱟ᱾ ᱟᱫᱚ ᱩᱱ ᱫᱚᱠᱚ ᱠᱷᱚᱡᱚᱜᱼᱟ ᱱᱚᱣᱟ ᱠᱚ᱾ ᱟᱪᱪᱷᱟ, ᱜᱚᱱᱚᱝ ᱞᱟᱹᱭ ᱜᱚᱫ ᱛᱟᱵᱮᱱ, ᱜᱚᱱᱚᱝ ᱛᱤᱱᱟᱹᱜ ᱛᱤᱱᱟᱹᱜ ᱚᱱᱛᱮ ᱠᱷᱚᱱᱟᱜ ᱞᱟᱹᱭ ᱵᱮᱱ᱾ ᱱᱚᱛᱮ 300 ᱠᱷᱚᱱ ᱢᱮᱱᱟᱜᱼᱟ, 650, ᱱᱚᱰᱮ 250, ᱥᱟᱨ 30 ᱠᱷᱚᱱ 40 ᱦᱟᱹᱨᱤᱡ, 50 ᱦᱟᱹᱨᱤᱡ ᱢᱮᱱᱟᱜᱼᱟ᱾ ᱟᱨ ᱱᱚᱣᱟ? ᱵᱟᱱᱟᱢ ᱢᱮᱱᱟᱜᱼᱟ 1400, 1500 ᱠᱷᱚᱱ 2500᱾ ᱟᱪᱪᱷᱟ, ᱟᱨ ᱱᱚᱣᱟ ᱫᱚ? ᱥᱟᱠᱣᱟ ᱢᱮᱱᱟᱜᱼᱟ 1000 ᱴᱟᱠᱟ ᱠᱷᱚᱱ 5000 ᱴᱟᱠᱟ᱾ 1000 ᱴᱟᱠᱟ ᱠᱷᱚᱱ 5000? 5000 ᱴᱟᱠᱟ᱾ ᱟᱪᱪᱷᱟ, ᱟᱪᱪᱷᱟ, ᱟᱨ ᱩᱱᱤ ᱪᱮᱬᱮ ᱫᱚ ᱛᱤᱱᱟᱹᱜ? ᱩᱱᱤ ᱪᱮᱬᱮ ᱫᱚ 300 ᱴᱟᱠᱟ ᱠᱟᱱᱟᱭ᱾ ᱟᱫᱚ ᱱᱚᱣᱟ ᱠᱚᱨᱮ ᱦᱚᱸ, 300 ᱴᱟᱠᱟ᱾ ᱦᱳᱭ, ᱟᱫᱚ ᱱᱚᱣᱟ ᱠᱚᱫᱚ ᱟᱵᱚᱨᱮᱱ ᱵᱟᱠᱚ ᱵᱩᱡᱟ ᱛᱚ, ᱱᱩᱠᱩᱣᱟᱜ ᱤᱭᱟᱹ ᱪᱮᱫ ᱠᱟᱱᱟ, ᱢᱚᱦᱚᱛᱛᱚ ᱪᱮᱫ ᱠᱟᱱᱟ᱾ ᱦᱳᱭ᱾ ᱟᱫᱚ ᱡᱟᱠ, ᱱᱩᱠᱩ ᱟᱹᱜᱩ ᱢᱟᱱᱮ ᱡᱟᱦᱟᱸ ᱞᱮᱠᱟ ᱜᱮ ᱠᱚᱢ ᱨᱮᱴ ᱛᱮ ᱤᱭᱟᱹ ᱠᱟᱛᱮ ᱢᱤᱫᱴᱟᱝ ᱮᱢ ᱠᱚ ᱮᱢᱟ ᱠᱚ ᱦᱩᱭᱩᱜᱼᱟ, ᱦᱮᱸ᱾ ᱟᱪᱪᱷᱟ, ᱟᱪᱪᱷᱟ᱾ ᱟᱪᱪᱷᱟ, ᱢᱤᱫᱴᱮᱱ ᱠᱟᱨᱟᱢ ᱵᱤᱱᱛᱤ ᱵᱷᱤᱢᱥᱮᱱ ᱦᱮᱢᱵᱨᱚᱢᱟᱜ ᱩᱫᱩᱜ ᱛᱟᱦᱮᱱᱟ, ᱚᱱᱟᱨᱮ ᱱᱚᱝᱠᱟ ᱜᱮ ᱦᱟᱸᱥ ᱦᱟᱸᱥᱤᱞ ᱪᱮᱬᱮᱭ ᱩᱫᱩᱜ ᱠᱤᱱᱟ᱾ ᱠᱟᱹᱦᱤ ᱦᱟᱸᱥ ᱦᱟᱸᱥᱤᱞ ᱪᱮᱬᱮ ᱨᱮᱱᱟᱜ ᱯᱨᱟᱭ ᱥᱮᱢ ᱤᱱᱠᱟᱹ ᱜᱮᱠᱤᱱ ᱧᱮᱞᱚᱜᱼᱟ᱾ ᱟᱪᱪᱷᱟ᱾ ᱴᱷᱤᱠ ᱜᱮᱭᱟ, ᱵᱟᱹᱧ ᱟᱸᱡᱚᱢ ᱞᱮᱜᱼᱟ, ᱚᱲᱟᱜ ᱢᱟ ᱚᱠᱟ ᱠᱷᱚᱱᱟᱜ? ᱚᱲᱟᱜ ᱟᱞᱮ ᱫᱚ ᱵᱮᱝᱜᱚᱞ ᱯᱚᱱᱚᱛ ᱥᱤᱞᱫᱟᱹ ᱯᱟᱴᱟᱵᱤᱸᱫᱟᱹ᱾ ᱟᱪᱪᱷᱟ, ᱟᱪᱪᱷᱟ᱾ ᱡᱟᱦᱟᱸ ᱥᱟᱹᱫᱷᱩ ᱨᱟᱢᱪᱟᱸᱫᱽ ᱢᱩᱨᱢᱩᱣᱟᱜ ᱟᱹᱛᱩ ᱠᱷᱚᱱ ᱠᱟᱹᱴᱤᱡ ᱞᱟᱦᱟ᱾ ᱟᱪᱪᱷᱟ, ᱟᱪᱪᱷᱟ, ᱴᱷᱤᱠ ᱜᱮᱭᱟ, ᱟᱹᱰᱤ ᱱᱟᱯᱟᱭ᱾ ᱛᱚ ᱱᱚᱜᱼᱚ ᱱᱚᱝᱠᱟ ᱵᱚ ᱟᱸᱡᱚᱢ ᱠᱮᱜᱼᱟ ᱡᱮ ᱵᱟᱱᱟᱢ ᱠᱚ ᱨᱮᱱᱟᱜ ᱟᱨ ᱚᱱᱟ ᱡᱟᱦᱟᱸ ᱤᱭᱟᱹ ᱨᱮᱱᱟᱜ ᱠᱟᱱᱟ, ᱥᱟᱠᱣᱟ ᱨᱮᱱᱟᱜ, ᱚᱱᱟ ᱨᱮᱱᱟᱜ ᱢᱚᱦᱚᱛ ᱮ ᱞᱟᱹᱭ ᱠᱮᱫ ᱛᱟᱵᱚᱱᱟ᱾ ᱛᱚ ᱴᱷᱤᱠ ᱜᱮᱭᱟ, ᱟᱨᱦᱚᱸ ᱱᱚᱝᱠᱟ ᱜᱮ ᱵᱷᱤᱰᱤᱭᱳ ᱨᱮ ᱛᱚᱸᱜᱮ ᱜᱮ ᱛᱟᱦᱮᱱ ᱛᱟᱵᱚᱱ ᱯᱮ᱾ ᱠᱟᱹᱯᱤ ᱠᱟᱱᱟ ᱱᱚᱰᱮ ᱫᱚ᱾ ᱠᱟᱹᱯᱤ ᱛᱤᱱᱟᱹᱜ ᱠᱟᱛᱮ ᱠᱟᱹᱯᱤ? ᱦᱮᱸ? 550᱾ 550᱾ ᱦᱮᱸ? 750᱾ 1050 ᱱᱚᱣᱟ ᱞᱟᱹᱴᱩᱣᱟᱜ ᱫᱚ᱾ ᱟᱪᱪᱷᱟ, ᱟᱪᱪᱷᱟ᱾ ᱟᱨ ᱱᱚᱣᱟ ᱥᱟᱨ ᱠᱚᱫᱚ? ᱦᱮᱸ? ᱟᱪᱪᱷᱟ᱾ ᱡᱚᱲᱟ 150 ᱴᱟᱠᱟ᱾ ᱴᱷᱤᱠ ᱜᱮᱭᱟ᱾ ᱤᱭᱟᱹ ᱠᱚ, ᱡᱷᱚᱞᱟ ᱠᱚ᱾ ᱪᱮᱫ ᱞᱮᱠᱟ ᱚᱱᱟ ᱠᱮᱞᱮᱱᱰᱟᱨ ᱫᱚ? ᱦᱮᱸ? 30 ᱴᱟᱠᱟ ᱵᱟᱝ? ᱞᱩᱜᱩᱵᱩᱨᱩ ᱣᱟᱞᱟ ᱠᱟᱱᱟ ᱵᱟᱝ? ᱚᱱᱟ ᱡᱷᱚᱞᱟ ᱣᱟᱞᱟ ᱠᱟᱱᱟ? ᱡᱷᱚᱞᱟ ᱠᱟᱱᱟ? ᱟᱪᱪᱷᱟ, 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 ᱟᱪᱪᱷᱟ᱾ ᱛᱚ ᱫᱚᱠᱟᱱ ᱢᱮᱱᱟᱜᱼᱟ, ᱠᱤᱛᱟᱹᱵ ᱫᱚᱠᱟᱱ ᱯᱮ ᱧᱮᱞ ᱫᱟᱲᱮᱭᱟᱜᱼᱟ, ᱠᱤᱛᱟᱹᱵ ᱫᱚᱠᱟᱱ᱾ ᱠᱤᱛᱟᱹᱵ᱾ ᱟᱹᱰᱤ ᱟᱹᱰᱤ ᱥᱟᱨᱦᱟᱣ ᱫᱤᱫᱤ, ᱟᱹᱰᱤ ᱢᱚᱡᱽ᱾ ᱦᱮᱞᱳ᱾ ᱠᱚ ᱫᱚᱠᱟᱱ ᱠᱚ ᱧᱮᱞ ᱫᱟᱲᱮᱭᱟᱜ ᱯᱮ᱾ ᱱᱚᱣᱟ ᱵᱚᱡᱽ ᱢᱮᱥᱮ ᱦᱳ, ᱯᱩᱨᱟᱹ ᱞᱟᱝ ᱧᱮᱞ᱾ ᱛᱤᱱᱟᱹᱜ ᱱᱚᱣᱟ ᱫᱚᱭ ᱢᱮᱱᱮᱫ? ᱦᱮᱸ, 500? 800 ᱱᱚᱣᱟ ᱫᱚ? ᱟᱪᱪᱷᱟ, ᱟᱪᱪᱷᱟ, ᱟᱹᱰᱤ ᱠᱷᱟᱛᱨᱟ ᱜᱮᱭᱟ ᱦᱳ᱾ 800 ᱴᱟᱠᱟ᱾ ᱦᱮᱡ ᱟᱠᱟᱱᱟ ᱢᱤᱫᱴᱮᱡ ᱪᱤᱱᱦᱚ᱾ ᱱᱚᱛᱮ ᱡᱚᱱᱚᱜ ᱦᱚᱸᱠᱚ ᱟᱹᱜᱩ ᱠᱟᱫᱟ᱾ ᱚᱠᱟᱴᱟᱜ ᱵᱟᱝ ᱧᱟᱢᱚᱜ ᱠᱟᱱᱟ ᱞᱩᱜᱩᱵᱩᱨᱩ ᱨᱮ, ᱡᱚᱛᱚᱣᱟᱜ ᱧᱟᱢᱚᱜ ᱠᱟᱱᱟ᱾ ᱡᱚᱱᱚᱜ ᱪᱮᱫ ᱞᱮᱠᱟ ᱡᱚᱱᱚᱜ? ᱦᱮᱸ, 40 ᱴᱟᱠᱟ᱾ ᱡᱚᱛᱚ ᱜᱮ? 40 ᱴᱟᱠᱟ᱾ ᱟᱨ ᱱᱚᱣᱟ ᱱᱚᱛᱮ ᱟᱨᱦᱚᱸ ᱪᱮᱫ ᱧᱟᱢᱚᱜ ᱠᱟᱱᱟ, ᱧᱮᱞ ᱟᱵᱚᱱ᱾ ᱟᱜ ᱠᱟᱱᱟ, ᱠᱟᱹᱯᱤ ᱠᱟᱱᱟ, ᱟᱜ ᱠᱟᱱᱟ, ᱥᱟᱨ ᱠᱟᱱᱟ, ᱥᱟᱨ ᱠᱟᱱᱟ᱾ ᱟᱨ ᱟᱵᱚᱨᱮᱱ ᱥᱤᱫᱷᱟ ᱥᱟᱫᱷᱟ ᱜᱚᱜᱚ ᱦᱚᱲ ᱠᱚ ᱴᱷᱮᱱ ᱠᱷᱚᱱ᱾ ᱱᱚᱜᱼᱚ ᱱᱤᱭᱟᱹ ᱫᱚ ᱪᱮᱫ ᱠᱟᱱᱟ ᱦᱳ? ᱱᱚᱣᱟ? ᱦᱮᱸ, ᱱᱚᱣᱟ? ᱥᱟᱨ ᱴᱷᱚᱸᱜᱟ ᱠᱟᱱᱟ ᱵᱟᱝ? ᱛᱤᱱᱟᱹᱜ ᱠᱟᱛᱮ ᱱᱚᱣᱟ ᱫᱚ? 200 ᱵᱟᱝ? ᱟᱪᱪᱷᱟ, ᱚᱱᱠᱟ ᱤᱭᱟᱹ ᱛᱩᱫᱩᱜᱼᱟ? ᱦᱮᱸ? ᱟᱨᱦᱚᱸ ᱱᱚᱣᱟ ᱠᱚ ᱧᱮᱞ ᱵᱟᱝ? ᱟᱪᱪᱷᱟ, ᱟᱪᱪᱷᱟ᱾ ᱱᱚᱱᱛᱮ ᱵᱚᱱ ᱧᱮᱞ ᱫᱟᱲᱮᱭᱟᱜᱼᱟ, ᱛᱤᱱᱟᱹᱜ ᱢᱚᱡᱽ ᱢᱚᱡᱽ ᱢᱮᱱᱟᱜᱼᱟ, ᱵᱤᱫᱩ ᱪᱟᱸᱫᱟᱱ ᱠᱚᱣᱟᱜ ᱯᱷᱳᱴᱳ ᱢᱮᱱᱟᱜᱼᱟ, ᱤᱭᱟᱹ ᱢᱮᱱᱟᱜᱼᱟ᱾ ᱟᱯᱱᱟᱨ ᱛᱮᱜᱮ ᱚᱱᱟ ᱚᱞᱪᱤᱠᱤ ᱛᱮ ᱚᱞ ᱡᱟᱦᱟᱸ ᱢᱮᱱᱟᱜᱼᱟ ᱚᱱᱟ ᱜᱷᱟᱹᱲᱤ ᱫᱚ? ᱦᱮᱸ, ᱦᱮᱸ᱾ ᱛᱤᱱᱟᱹᱜ ᱜᱚᱱᱚᱝ ᱚᱱᱟ ᱫᱚ? ᱚᱱᱟ ᱜᱷᱟᱹᱲᱤ ᱤᱫᱤ ᱠᱟᱛᱮ ᱫᱚ ᱤᱭᱟᱹ ᱦᱮᱱᱟᱜᱼᱟ, ᱫᱟᱢ ᱢᱮᱱᱟᱜᱼᱟ᱾ ᱛᱤᱱᱟᱹᱜ, ᱱᱚᱣᱟ ᱫᱚ ᱛᱤᱱᱟᱹᱜ? ᱜᱳᱞᱟ ᱛᱤᱱᱟᱹᱜ? ᱜᱳᱞᱟ? ᱦᱮᱸ? ᱜᱳᱞᱟ ᱦᱩᱭᱩᱜ ᱠᱟᱱᱟ 450᱾ 450, ᱱᱚᱜᱼᱚ ᱱᱤᱭᱟᱹ ᱠᱚᱱᱟ? 300 ᱴᱟᱠᱟ᱾ ᱟᱪᱪᱷᱟ, ᱟᱪᱪᱷᱟ᱾ ᱟᱨ ᱦᱟᱱᱟ ᱫᱚ 350 ᱜᱮ ᱡᱚᱛᱚ? ᱦᱮᱸ᱾ ᱟᱹᱰᱤ ᱵᱮᱥ ᱵᱮᱥ ᱢᱮᱱᱟᱜᱼᱟ᱾ ᱤᱭᱟᱹ ᱦᱚᱸᱠᱚ ᱟᱹᱠᱷᱨᱤᱧᱮᱜᱼᱟ᱾ ᱟᱭᱢᱟ ᱨᱚᱠᱚᱢ ᱠᱤᱥᱤᱢ ᱨᱮᱱᱟᱜ ᱛᱤᱨᱭᱳ ᱢᱮᱱᱟᱜᱼᱟ᱾ ᱛᱤᱨᱭᱳ ᱢᱩᱨᱞᱤ ᱛᱤᱱᱟᱹᱜ ᱠᱟᱛᱮ ᱦᱳ? 120᱾ ᱟᱨ ᱵᱟᱯ ᱨᱮ ᱵᱟᱯ, ᱱᱚᱣᱟ ᱫᱚ ᱩᱱᱟᱹᱜ ᱢᱟᱨᱟᱝ ᱫᱚ ᱦᱳ᱾ ᱵᱟᱯ ᱨᱮ ᱵᱟᱯ᱾ ᱱᱚᱣᱟ ᱫᱚ ᱛᱤᱱᱟᱹᱜ? ᱱᱚᱣᱟ ᱫᱚ ᱪᱮᱫ ᱠᱟᱱᱟ? ᱩᱱᱟᱹᱜ ᱞᱟᱹᱴᱩ ᱛᱤᱨᱭᱳ? ᱪᱮᱫ ᱞᱮᱠᱟ ᱥᱟᱰᱮᱭᱟ? ᱪᱚ, ᱚᱨᱚᱝ ᱞᱮᱜᱟ ᱛᱟᱞᱟᱝ ᱥᱮ ᱱᱟᱥᱮᱭᱟᱜ᱾ ᱦᱮᱸ? ᱚ, ᱵᱟᱨ ᱦᱚᱲ ᱛᱮᱠᱚ ᱚᱨᱚᱝᱟ? ᱵᱟᱯ ᱨᱮ ᱵᱟᱯ᱾ ᱚᱞᱪᱤᱠᱤ ᱛᱮ ᱱᱚᱜᱼᱚ ᱱᱚᱝᱠᱟ ᱠᱚ ᱚᱞ ᱵᱟᱲᱟ ᱠᱟᱜᱼᱟ ᱦᱟᱸᱰᱮ ᱱᱟᱰᱮ᱾ ᱚᱞᱪᱤᱠᱤ ᱫᱚ ᱪᱮᱫ ᱠᱟᱱᱟ? ᱟᱹᱫᱤᱢ ᱠᱚᱣᱟᱜ ᱢᱮᱫ ᱠᱟᱱᱟ᱾ ᱫᱷᱤᱨᱤ ᱵᱚᱸᱜᱟ ᱟᱵᱚᱨᱤᱱ, ᱢᱩᱴᱷᱟᱹᱱ ᱵᱚᱸᱜᱟ ᱫᱤᱠᱩᱨᱤᱱ᱾ ᱟᱹᱠᱷᱨᱤᱧᱟ ᱟᱹᱰᱤ ᱡᱟᱹᱥᱛᱤ᱾ ᱟᱨ ᱱᱚᱰᱮ ᱦᱚᱸᱠᱚ ᱚᱞ ᱠᱟᱜᱼᱟ, ᱞᱮᱞᱦᱟ ᱢᱚᱱᱮ, ᱞᱮᱞᱦᱟ ᱢᱚᱱᱮ ᱥᱟᱦᱟᱭ ᱛᱟᱢ, ᱚᱞᱪᱤᱠᱤ ᱥᱮᱬᱟᱭ ᱛᱟᱢ, ᱠᱤᱥᱟᱹᱬᱚᱜ ᱮᱢ ᱢᱮᱱᱮᱫ ᱠᱷᱟᱱ ᱚᱞᱪᱤᱠᱤ ᱥᱮᱬᱟᱭ ᱛᱟᱢ᱾ ᱟᱨ ᱱᱚᱰᱮ ᱪᱮᱫ ᱠᱚ ᱚᱞ ᱠᱟᱜᱼᱟ? ᱟᱹᱫᱤᱢ ᱡᱟᱹᱛᱤ ᱯᱷᱩᱨᱜᱟᱹᱞ ᱨᱟᱡᱽ ᱦᱟᱛᱟᱣ ᱟᱵᱚᱱ, ᱥᱟᱱᱛᱷᱟᱞ ᱨᱟᱡᱽ ᱥᱮᱪᱮᱫ ᱜᱮ ᱫᱷᱚᱱ ᱠᱟᱱᱟ᱾ ᱚᱱᱠᱟᱜᱮ ᱥᱤᱠᱷᱱᱟᱹᱛ ᱟᱱᱟᱜ ᱦᱚᱸ ᱟᱹᱰᱤ ᱟᱭᱢᱟ ᱴᱷᱮᱱ ᱠᱚ ᱚᱞ ᱟᱠᱟᱜᱼᱟ᱾ ᱟᱨ ᱱᱚᱜᱼᱚᱭ ᱫᱚ ᱞᱩᱜᱩ ᱵᱩᱨᱩ ᱫᱮᱡ ᱠᱟᱛᱮ ᱠᱚ ᱨᱩᱣᱟᱹᱲ ᱠᱟᱱᱟ ᱱᱩᱠᱩ ᱫᱚ᱾ ᱟᱨ ᱱᱚᱛᱮ ᱫᱚ ᱞᱩᱜᱩ ᱵᱩᱨᱩ, ᱡᱟᱦᱟᱸ ᱵᱩᱨᱩ ᱫᱮᱡᱚᱜ ᱜᱮᱴ ᱠᱟᱱᱟ ᱱᱚᱣᱟ ᱫᱚ, ᱦᱟᱱᱮ ᱯᱮ ᱧᱮᱞ ᱫᱟᱲᱮᱭᱟᱜ ᱠᱟᱱᱟ, ᱯᱟᱞᱮ ᱯᱮ ᱧᱮᱞ ᱧᱟᱢ ᱫᱟ ᱥᱮ ᱵᱟᱝ? ᱛᱚ ᱫᱮᱞᱟ ᱚᱱᱛᱮ ᱜᱮᱵᱚ ᱪᱟᱞᱟᱣ ᱞᱮᱱ ᱜᱮ᱾ ᱞᱩᱜᱩ ᱵᱩᱨᱩ ᱫᱮᱡᱚᱜ ᱰᱟᱦᱟᱨ ᱠᱟᱱᱟ, ᱱᱚᱜᱼᱚᱭ ᱯᱮ ᱧᱮᱞ ᱫᱟᱲᱮᱭᱟᱜᱼᱟ ᱞᱩᱜᱩ ᱵᱩᱨᱩ ᱫᱮᱡᱚᱜ ᱰᱟᱦᱟᱨ᱾ ᱟᱨ ᱦᱟᱱᱠᱩ ᱯᱮ ᱧᱮᱞ ᱫᱟᱲᱮ ᱠᱚ ᱚᱠᱟ ᱥᱮᱫ ᱠᱚ ᱦᱮᱡ ᱠᱟᱱᱟ᱾ ᱞᱩᱜᱩ ᱵᱩᱨᱩ ᱜᱷᱟᱱᱴᱟ ᱵᱟᱲᱤ ᱥᱮᱵᱟ ᱥᱤᱵᱤᱨ᱾ ᱟᱨ ᱱᱚᱛᱮ ᱧᱮᱞ ᱠᱚᱯᱮ, ᱦᱮᱸ, ᱱᱟᱯᱟᱭ ᱜᱮ᱾ ᱟᱨ ᱱᱚᱛᱮ ᱧᱮᱞ ᱠᱚᱯᱮ, ᱱᱩᱠᱩ ᱞᱩᱜᱩ ᱵᱩᱨᱩ ᱠᱷᱚᱡ ᱠᱚ ᱟᱬᱜᱚᱭᱮᱱᱟ᱾ ᱪᱮᱫ ᱞᱮᱠᱟ ᱯᱮ ᱧᱮᱞ ᱠᱮᱜᱼᱟ? ᱟᱹᱰᱤ ᱨᱟᱹᱥᱠᱟᱹ ᱦᱚ᱾ ᱦᱮᱸ᱾ ᱟᱹᱰᱤ ᱨᱟᱹᱥᱠᱟᱹ, ᱟᱨ ᱨᱟᱹᱥᱠᱟᱹ ᱛᱮ ᱛᱷᱟᱠᱟ ᱦᱚᱸ ᱵᱟᱞᱮ ᱵᱩᱡᱽ ᱞᱮᱫᱟ᱾ ᱦᱮᱸ᱾ ᱦᱮᱸ, ᱨᱟᱹᱥᱠᱟᱹ᱾ ᱟᱨ ᱪᱮᱫ ᱞᱮᱠᱟ, ᱛᱤᱱᱟᱹᱜ ᱜᱟᱱ ᱡᱟᱨᱣᱟ ᱠᱟᱱᱟ ᱠᱚ ᱱᱮᱥ ᱫᱚ? ᱱᱚᱰᱮ? ᱱᱮᱥ ᱛᱤᱱᱟᱹᱜ ᱜᱟᱱ ᱠᱚ ᱡᱟᱨᱣᱟ? ᱠᱷᱚᱱ ᱦᱚᱸ ᱵᱮᱥᱤ ᱦᱚᱲ ᱦᱟᱸᱰᱮ ᱢᱮᱱᱟᱜ ᱠᱚᱣᱟ᱾ ᱟᱨ ᱛᱤᱱᱟᱹᱜ ᱜᱟᱱ ᱠᱚ ᱡᱟᱨᱣᱟᱭᱮᱱᱟ ᱱᱮᱥ, ᱪᱮᱫ ᱞᱮᱠᱟᱢ ᱵᱩᱡᱷᱟᱹᱣᱟ? ᱚ, ᱯᱤᱪᱷᱞᱮ ᱥᱟᱞ ᱠᱷᱚᱱ ᱫᱚ ᱛᱷᱚᱲᱟ ᱠᱚᱢ ᱧᱚᱜ ᱜᱮᱭᱟ ᱠᱚ, ᱪᱮᱫᱟᱜ ᱥᱮ ᱤᱞᱮᱠᱥᱚᱱ ᱠᱷᱟᱹᱛᱤᱨ ᱛᱮ ᱠᱷᱟᱹᱞᱤ ᱚᱱᱠᱟ ᱵᱩᱡᱷᱟᱹᱜ ᱠᱟᱱᱟ᱾ ᱟᱪᱪᱷᱟ᱾ ᱮᱱ ᱨᱮᱦᱚᱸ ᱟᱹᱰᱤ ᱜᱟᱱ ᱥᱟᱱᱛᱟᱲ ᱱᱚᱰᱮ ᱠᱚ ᱦᱮᱡ ᱟᱠᱟᱱᱟ᱾ ᱛᱚ ᱞᱩᱜᱩ ᱵᱩᱨᱩ ᱨᱮᱱᱟᱜ ᱮᱠᱥᱯᱤᱨᱤᱭᱮᱱᱥ ᱞᱟᱹᱭ ᱢᱮ᱾ ᱞᱩᱜᱩ ᱵᱩᱨᱩ ᱯᱮ ᱦᱤᱡᱩᱜᱼᱟ ᱛᱚ ᱟᱹᱰᱤ ᱥᱩᱠᱩᱱ ᱵᱩᱡᱩᱜᱼᱟ᱾ ᱦᱮᱸ᱾ ᱠᱟᱹᱵᱷᱤ ᱞᱩᱜᱩ ᱵᱩᱨᱩ ᱦᱮᱡ ᱠᱟᱛᱮ ᱧᱮᱞ ᱛᱟᱵᱚᱱ ᱯᱮ, ᱪᱮᱛᱟᱱ ᱫᱮᱡᱚᱜ ᱛᱟᱵᱚᱱ ᱯᱮ, ᱞᱩᱜᱩ ᱟᱭᱳ ᱞᱩᱜᱩ ᱵᱟᱵᱟ ᱴᱷᱮᱡ ᱜᱚᱲ ᱯᱟᱹᱨᱤ ᱯᱮ, ᱫᱮᱵᱟ ᱥᱮᱵᱟ ᱯᱮ, ᱩᱱᱠᱤᱱᱟᱜ ᱟᱥᱤᱥ ᱢᱟᱸᱜᱟᱣ ᱛᱟᱵᱚᱱ ᱯᱮ᱾ ᱦᱮᱸ᱾ ᱟᱨ ᱡᱟᱦᱟᱸᱭ ᱠᱚ ᱵᱟᱯᱮ ᱦᱮᱡ ᱟᱠᱟᱱᱟ ᱛᱚ ᱦᱮᱡ ᱠᱟᱛᱮ ᱱᱚᱰᱮ ᱢᱤᱫ ᱫᱚᱢ ᱧᱮᱞ ᱞᱟᱜᱟᱭ ᱛᱟᱵᱚᱱ ᱯᱮ, ᱡᱮᱦᱮᱛᱩ ᱟᱵᱚᱣᱟᱜ ᱫᱷᱚᱨᱚᱢ ᱜᱟᱲ ᱠᱟᱱ ᱛᱟᱵᱚᱱᱟ᱾ ᱟᱵᱚ ᱦᱚᱲ ᱵᱟᱵᱚᱱ ᱦᱤᱡᱩᱜ ᱠᱟᱱᱟ, ᱧᱮᱞᱮᱫ ᱠᱚᱣᱟ ᱚᱫᱷᱤᱠᱛᱟᱨ ᱥᱚᱝᱠᱷᱟ ᱨᱮ ᱫᱤᱠᱩ ᱦᱚᱸ ᱱᱚᱰᱮ ᱫᱚᱢᱮ ᱠᱚ ᱦᱮᱡ ᱥᱮᱴᱮᱨ ᱟᱠᱟᱱᱟ᱾ ᱟᱨ ᱟᱵᱚ ᱦᱚᱲ ᱠᱚᱫᱚ ᱵᱟᱵᱚᱱ ᱦᱤᱡᱩᱜ ᱠᱟᱱᱟ᱾ ᱛᱚ ᱚᱱᱟᱛᱮ ᱟᱵᱚ ᱫᱤᱥᱚᱢ ᱨᱮ ᱦᱚᱲ ᱥᱟᱱᱟᱢ ᱦᱤᱡᱩᱜ ᱛᱟᱵᱚᱱ ᱯᱮ ᱟᱨ ᱦᱮᱡ ᱠᱟᱛᱮ ᱱᱚᱰᱮ ᱞᱩᱜᱩ ᱟᱭᱳ ᱞᱩᱜᱩ ᱵᱟᱵᱟ ᱴᱷᱮᱡ ᱢᱤᱫ ᱫᱚᱢ ᱧᱟᱯᱟᱢᱚᱜ ᱯᱮ᱾ ᱛᱚ ᱟᱹᱰᱤ ᱱᱟᱯᱟᱭ ᱱᱩᱭ ᱞᱟᱹᱭᱟᱫ ᱵᱚᱱᱟᱭ, ᱞᱩᱜᱩ ᱵᱩᱨᱩ ᱨᱮᱱᱟᱜ ᱢᱚᱦᱚᱛᱛᱚ ᱞᱟᱹᱭᱟᱫ ᱵᱚᱱᱟ᱾ ᱞᱩᱜᱩ ᱵᱩᱨᱩ ᱡᱚᱛᱚ ᱦᱚᱲ ᱜᱮ ᱦᱤᱡᱩᱜ ᱞᱟᱹᱠᱛᱤ ᱠᱟᱱᱟ᱾ ᱟᱨ ᱱᱚᱛᱮ ᱦᱚᱸᱠᱚ ᱦᱮᱡ ᱠᱟᱱᱟ᱾ ᱚᱠᱟ ᱠᱷᱚᱡ ᱦᱳ ᱟᱯᱮ ᱫᱚ? ᱚᱠᱟ ᱠᱷᱚᱱᱟᱜ? ᱦᱮᱡ ᱠᱟᱱᱟ ᱯᱟᱹᱠᱩᱲ ᱡᱮᱞᱟ ᱠᱷᱚᱡ᱾ ᱯᱟᱹᱠᱩᱲ ᱡᱮᱞᱟ ᱠᱷᱚᱱᱟᱜ? ᱟᱪᱪᱷᱟ, ᱟᱪᱪᱷᱟ᱾ ᱚ, ᱛᱤᱥ ᱯᱮ ᱦᱮᱡ, ᱛᱮᱦᱮᱧ ᱯᱮ ᱦᱮᱡ ᱠᱟᱱᱟ ᱥᱮ ᱦᱚᱞᱟ ᱯᱮ ᱦᱮᱡ ᱠᱟᱱᱟ? ᱦᱚᱞᱟᱱᱚᱜ ᱞᱮ ᱦᱮᱡ ᱠᱟᱱᱟ᱾ ᱦᱚᱞᱟ ᱯᱮ ᱦᱮᱡ ᱠᱟᱱᱟ? ᱚ, ᱪᱮᱫ ᱞᱮᱠᱟ ᱯᱮ ᱵᱩᱡᱷᱟᱹᱣ ᱠᱮᱜᱼᱟ? ᱵᱮᱥ ᱜᱮᱞᱮ ᱵᱩᱡᱷᱟᱹᱣ ᱠᱮᱜᱼᱟ ᱱᱟᱦᱟᱜ᱾ ᱵᱮᱥ ᱜᱮ? ᱚ᱾ ᱟᱨ ᱪᱮᱫ ᱞᱮᱠᱟ ᱵᱷᱤᱲ ᱱᱮᱥᱚᱜ ᱪᱮᱫ ᱞᱮᱠᱟ? ᱵᱷᱤᱲ ᱫᱚ ᱦᱳᱭ, ᱯᱳᱭᱞᱳ ᱞᱮ ᱦᱤᱡᱩᱜ ᱠᱟᱱᱟ ᱛᱚ᱾ ᱯᱳᱭᱞᱳ ᱯᱮ ᱦᱤᱡᱩᱜ ᱠᱟᱱᱟ ᱵᱟᱝ? ᱟᱹᱰᱤ ᱜᱟᱱ ᱢᱟ ᱵᱟᱞᱮ ᱵᱩᱡᱽ ᱠᱟᱫᱟ ᱛᱤᱱᱟᱹᱜ ᱜᱟᱱ ᱵᱷᱤᱲᱚᱜᱼᱟ᱾ ᱟᱪᱪᱷᱟ, ᱟᱪᱪᱷᱟ᱾ ᱱᱮᱥ ᱫᱚ ᱤᱞᱮᱠᱥᱚᱱ ᱠᱷᱟᱹᱛᱤᱨ ᱛᱮ ᱠᱟᱹᱡ ᱠᱚᱢ ᱜᱮᱭᱟ, ᱟᱨ ᱱᱮᱥ ᱫᱚ ᱯᱩᱱ ᱫᱤᱱ ᱦᱩᱭᱮᱱᱟ ᱛᱚ, 12, 13, 14, 15᱾ ᱟᱫᱚ ᱯᱩᱱ ᱫᱤᱱ ᱠᱚ ᱦᱮᱡ ᱮᱱᱛᱮ ᱠᱟᱹᱡ ᱠᱚᱢ ᱜᱮᱭᱟ, ᱩᱱᱟᱹᱜ ᱫᱚ ᱵᱟᱹᱱᱩᱜᱼᱟ, ᱢᱮᱱᱠᱷᱟᱱ ᱢᱮᱱᱟᱜ ᱜᱮᱭᱟ᱾ ᱡᱩᱫᱤ ᱯᱩᱱ ᱫᱤᱱ ᱨᱮᱱ ᱦᱚᱲ ᱯᱮ ᱫᱤᱱ ᱨᱮᱢ ᱤᱫᱤ ᱞᱮᱠᱚ ᱠᱷᱟᱡ ᱥᱮ ᱵᱟᱨ ᱫᱤᱱ ᱨᱮ ᱛᱚ ᱟᱹᱰᱤ ᱟᱸᱴ ᱵᱷᱤᱲ ᱠᱚᱜᱼᱟ, ᱛᱚ ᱱᱚᱝᱠᱟ ᱜᱮ ᱴᱷᱤᱠᱟ, ᱠᱷᱩᱵ ᱵᱷᱤᱲ ᱦᱚᱸ᱾ ᱴᱷᱤᱠ ᱜᱮᱭᱟ᱾ ᱛᱚ ᱧᱮᱞ ᱫᱟᱲᱮ ᱠᱚᱣᱟ ᱯᱮ ᱛᱤᱱᱟᱹᱜ ᱠᱚ ᱫᱮᱡᱚᱜ ᱠᱟᱱᱟ ᱟᱨ ᱟᱬᱜᱚᱱ ᱠᱟᱱᱟ ᱠᱚ᱾ ᱧᱮᱞ ᱫᱟᱲᱮ ᱠᱚᱣᱟ ᱯᱮ ᱛᱤᱱᱟᱹᱜ ᱠᱚ ᱫᱮᱡᱚᱜ ᱠᱟᱱᱟ ᱟᱨ ᱟᱬᱜᱚᱱ ᱠᱟᱱᱟ ᱠᱚ᱾ ᱦᱟᱱᱛᱮ ᱧᱮᱞ ᱯᱮ᱾ ᱛᱚ ᱜᱟᱛᱮ ᱠᱚ, ᱱᱚᱣᱟ ᱫᱚ ᱞᱩᱜᱩ ᱵᱩᱨᱩ ᱫᱮᱡᱚᱜ ᱰᱟᱦᱟᱨ ᱠᱟᱱᱟ᱾ ᱟᱨ ᱧᱮᱞ ᱯᱮ ᱛᱤᱱᱟᱹᱜ ᱠᱚ ᱫᱮᱡ ᱞᱮᱱᱟ ᱠᱚ, ᱱᱟᱛᱮ ᱦᱚᱸᱠᱚ ᱫᱮᱡ ᱠᱟᱛᱮ ᱠᱚ ᱫᱩᱲᱩᱵ ᱵᱟᱲᱟ ᱟᱠᱟᱱᱟ᱾ ᱟᱨ ᱱᱚᱛᱮ ᱧᱮᱞ ᱯᱮ, ᱱᱚᱛᱮ ᱠᱚ ᱫᱩᱲᱩᱵ ᱵᱟᱲᱟ ᱟᱠᱟᱱᱟ᱾ ᱛᱤᱱᱟᱹᱜ ᱠᱚ ᱫᱮᱡ ᱞᱮᱱᱟ, ᱧᱮᱞ ᱫᱟᱲᱮᱭᱟᱠᱚ ᱯᱮ᱾ ᱟᱨ ᱱᱤᱛᱚᱜ ᱫᱮᱡᱚᱜ ᱛᱮᱜᱮ ᱢᱮᱱᱟᱜ ᱠᱚᱣᱟ᱾